4 ᱥᱮᱨᱢᱟ ᱛᱟᱭᱚᱢ ᱡᱟᱱᱟᱢ ᱚᱲᱟᱜ ᱛᱮ ᱨᱩᱣᱟᱹᱲ ᱮᱱᱟ ᱥᱩᱱᱤᱛᱟ ᱢᱩᱨᱢᱩ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱴᱤᱯᱠᱟᱹᱭ ᱛᱷᱟᱱᱟ ᱟᱣᱛᱟ ᱨᱮ ᱢᱮᱱᱟᱜ ᱫᱚᱭᱵᱤᱱᱤ ᱟᱛᱳ ᱨᱮᱱ ᱠᱷᱟᱰᱮ ᱢᱩᱨᱢᱩ ᱟᱨ ᱢᱩᱱᱤ ᱢᱟᱨᱰᱤ ᱨᱮᱱ ᱦᱩᱰᱤᱧ ᱠᱩᱲᱤ ᱜᱤᱫᱟᱹᱨ ᱥᱩᱱᱤᱛᱟ ᱫᱚ ᱯᱟᱨᱚᱢᱮᱱ 2018 ᱥᱟᱞ ᱨᱮ ᱟᱡ ᱫᱤᱫᱤ ᱥᱟᱶᱛᱮ ᱱᱟᱞᱦᱟ ᱡᱚᱝ ᱮ ᱪᱟᱞᱟᱣ ᱞᱮᱱᱟ ᱫᱤᱞᱞᱤ᱾ ᱢᱤᱫᱴᱟᱝ ᱵᱮᱥᱚᱨᱠᱟᱨᱤ ᱮᱡᱮᱱᱥᱤ ᱛᱟᱞᱟᱛᱮ ᱱᱟᱞᱦᱟ ᱟᱹᱥᱩᱞᱚᱜ ᱞᱟᱹᱜᱤᱫ ᱡᱩᱫᱟᱹ ᱡᱩᱫᱟᱹ ᱴᱷᱟᱶ ᱨᱮ ᱟᱡ ᱫᱟᱹᱭ ᱛᱟᱹᱠᱤᱱ ᱫᱚᱠᱤᱱ ᱦᱟᱹᱴᱤᱧ ᱮᱱᱟ᱾ ᱚᱱᱟ ᱛᱟᱭᱚᱢ ᱥᱩᱱᱤᱛᱟ ᱥᱟᱶᱛᱮ ᱡᱟᱦᱟᱱ ᱡᱳᱜᱟᱡᱳᱜᱽ ᱵᱟᱝ ᱦᱩᱭ ᱟᱠᱟᱱᱟ ᱟᱠᱚᱣᱟᱜ ᱚᱲᱟᱜ ᱦᱚᱲᱟᱜ᱾ ᱥᱩᱱᱤᱛᱟ ᱢᱩᱨᱢᱩ ᱫᱚ ᱵᱮᱜᱚᱨ ᱯᱩᱭᱥᱟᱹ ᱛᱮ 4 ᱥᱮᱨᱢᱟ ᱠᱟᱹᱢᱤ ᱦᱩᱭ ᱟᱠᱟᱱ ᱛᱟᱭᱟ᱾ ᱛᱟᱭᱚᱢ ᱛᱮ ᱵᱟᱲᱟᱭ ᱠᱟᱱᱟ ᱵᱟᱝᱢᱟ ᱫᱤᱞᱞᱤ ᱨᱮᱱ ᱜᱮ ᱥᱚᱱᱛᱳᱥ ᱵᱷᱟᱭᱤᱭᱟ ᱧᱩᱛᱩᱢᱟᱱ ᱢᱤᱫ ᱦᱚᱲ, ᱩᱱᱤ ᱫᱚ ᱢᱤᱫᱴᱟᱝ ᱚᱲᱟᱜ ᱨᱮ ᱡᱤᱢᱟᱹ ᱦᱚᱴᱚ ᱠᱟᱛᱮ ᱛᱮ ᱯᱚᱭᱥᱟ ᱠᱟᱹᱣᱰᱤ ᱟᱛᱟᱝ ᱠᱟᱫᱟ᱾ ᱥᱩᱱᱤᱛᱟ ᱡᱟᱦᱟᱸ ᱚᱲᱟᱜ ᱨᱮᱭ ᱠᱟᱹᱢᱤ ᱠᱟᱱ ᱛᱟᱦᱮᱱᱟ, ᱚᱸᱰᱮ ᱜᱮ ᱳᱰᱤᱥᱟ ᱨᱮᱱ ᱢᱤᱫ ᱳᱨᱟᱸᱣ ᱠᱩᱲᱤ ᱜᱤᱫᱟᱹᱨ ᱦᱚᱸᱭ ᱠᱟᱹᱢᱤ ᱠᱟᱱ ᱛᱟᱦᱮᱱᱟ᱾ ᱟᱭᱢᱟ ᱫᱤᱱ ᱚᱲᱟᱜ ᱦᱚᱲ ᱠᱚ ᱥᱟᱶᱛᱮ ᱡᱳᱜᱟᱡᱳᱜᱽ ᱵᱟᱝ ᱠᱷᱟᱹᱛᱤᱨ ᱥᱩᱱᱤᱛᱟ ᱟᱨ ᱩᱱᱤ ᱳᱨᱟᱸᱣ ᱠᱩᱲᱤ ᱜᱤᱫᱟᱹᱨ ᱫᱚ ᱤᱭᱩᱴᱤᱭᱩᱵᱽ ᱥᱟᱱᱛᱟᱞᱤ ᱱᱤᱭᱩᱡᱽ ᱪᱮᱱᱮᱞ ᱨᱮᱭᱟᱜ ᱱᱟᱢᱵᱟᱨ ᱦᱟᱛᱟᱣ ᱠᱟᱛᱮ ᱪᱮᱱᱮᱞ ᱨᱮ ᱟᱹᱠᱤᱱᱟᱜ ᱫᱩᱠ ᱠᱟᱛᱷᱟ ᱠᱤᱱ ᱥᱚᱫᱚᱨ ᱠᱮᱫᱟ᱾ ᱥᱟᱱᱛᱟᱞᱤ ᱱᱤᱭᱩᱡᱽ ᱩᱱᱤ ᱠᱩᱲᱤ ᱜᱤᱫᱟᱹᱨᱟᱜ ᱥᱟᱱᱟᱢ ᱠᱟᱛᱷᱟ ᱵᱟᱲᱟᱭ ᱠᱟᱛᱮ ᱥᱟᱱᱛᱟᱞᱤ ᱱᱤᱭᱩᱡᱽ ᱨᱮᱱ ᱟᱥᱟᱢ ᱨᱮᱱ ᱨᱤᱯᱳᱨᱴᱟᱨ ᱥᱤᱵᱞᱟᱞ ᱴᱩᱰᱩ ᱥᱟᱶᱛᱮ ᱨᱚᱯᱚᱲ ᱮᱱᱟ᱾ ᱥᱤᱵᱞᱟᱞ ᱴᱩᱰᱩ ᱫᱚ ᱥᱩᱱᱤᱛᱟ ᱛᱟᱠᱚ ᱟᱛᱳ ᱯᱟᱸᱡᱟ ᱧᱟᱢ ᱠᱟᱛᱮ ᱥᱩᱱᱤᱛᱟ ᱟᱡ ᱟᱭᱳ ᱥᱟᱶ ᱧᱟᱯᱟᱢ ᱛᱟᱭᱚᱢ ᱥᱟᱱᱟᱢ ᱠᱟᱛᱷᱟᱭ ᱵᱟᱲᱟᱭ ᱦᱚᱪᱚ ᱠᱮᱫᱮᱭᱟ᱾ 2 ᱢᱟᱦᱟ ᱵᱷᱤᱛᱨᱤ ᱛᱮ ᱥᱩᱱᱤᱛᱟ ᱟᱡ ᱫᱤᱫᱤ ᱟᱨ ᱟᱡ ᱛᱮᱧᱟᱝ ᱫᱤᱞᱞᱤ ᱥᱮᱱ ᱠᱟᱛᱮ ᱩᱱᱤ ᱯᱟᱸᱡᱟ ᱧᱟᱢ ᱠᱟᱛᱮ ᱚᱲᱟᱜ ᱛᱮᱠᱚ ᱨᱩᱣᱟᱹᱲ ᱟᱹᱜᱩ ᱠᱮᱫᱮᱭᱟ᱾ ᱱᱚᱝᱠᱟ ᱜᱮ ᱫᱤᱥᱚᱢ ᱨᱮᱭᱟᱜ ᱡᱩᱫᱟᱹ ᱡᱩᱫᱟᱹ ᱱᱟᱜᱽᱨᱟᱦᱟ ᱨᱮ ᱪᱟᱞᱟᱣ ᱠᱟᱛᱮ ᱥᱩᱱᱤᱛᱟ ᱞᱮᱠᱟᱱ ᱛᱤᱱᱟᱹᱜ ᱠᱩᱲᱤ ᱜᱤᱫᱟᱹᱨ ᱟᱴᱚᱠ ᱠᱟᱛᱮ ᱢᱮᱱᱟᱜ ᱠᱚᱣᱟ, ᱚᱱᱟ ᱨᱮᱭᱟᱜ ᱞᱮᱠᱷᱟ ᱡᱚᱠᱷᱟ ᱫᱚ ᱵᱟᱹᱱᱩᱜᱼᱟ᱾ ᱪᱟᱞᱟᱣ ᱠᱚᱫᱚ ᱠᱚ ᱪᱟᱞᱟᱣ ᱟᱫ ᱟᱠᱟᱱᱟ᱾ ᱢᱟᱹᱱᱢᱤ ᱵᱮᱯᱥᱤᱠ ᱠᱚ ᱩᱱᱠᱩ ᱧᱩᱛᱩᱢ ᱛᱮ ᱠᱟᱹᱣᱰᱤ ᱟᱛᱟᱝ ᱠᱟᱛᱮ ᱩᱱᱠᱩ ᱫᱚ ᱡᱤᱵᱚᱱ ᱵᱷᱳᱨ ᱟᱠᱷᱨᱤᱧ ᱜᱤᱰᱤ ᱟᱠᱟᱫ ᱠᱚᱣᱟ ᱠᱚ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱤᱵᱩᱞᱟᱞ ᱴᱩᱰᱩᱣᱟᱜ ᱨᱤᱯᱳᱨᱴ ᱞᱮᱠᱟᱛᱮ ᱚᱱᱟ ᱠᱷᱚᱵᱚᱨ ᱨᱮᱱᱟᱜ ᱚᱲᱮ ᱚᱲᱯᱟᱛ ᱵᱚᱱ ᱵᱟᱲᱟᱭ ᱞᱮᱜᱮ᱾ ᱱᱤᱛᱟ ᱢᱩᱨᱢᱩ᱾ ᱢᱟᱢᱤ ᱠᱟᱱᱟ? ᱢᱩᱱᱤ ᱢᱟᱨᱰᱤ᱾ और पापा का नाम? ᱠᱷᱟᱰᱮ ᱢᱩᱨᱢᱩ᱾ गाँव का नाम? दुईबिनी। क्या हुआ पहले, और 4 साल के पहले कौन लेके गया था आपको दिल्ली में? 4 साल पहले मेरे दीदी लेके गई थी काम करने के लिए। दीदी का नाम क्या है? शिवानी मुर्मू। ऑफिस में लेके गई थी। ऑफिस वाली को जमुना नगर छोड़ दिया था काम करने के लिए। उसके बाद क्या हुआ? उसके बाद नंबर नहीं मिल रहा था, तो मैंने यूट्यूब में ढूंढा है, संताल वाली। कौन सा यूट्यूब में? संताली यूट्यूब में। फिर क्या हुआ उसके बाद? नंबर मिला तो मैंने फ़ोटो खींचा, फिर लिखा के फिर मैंने फ़ोन किए। उसके बाद? उसके बाद बात किए मैंने। बोल रहे थे काम कर लिया, अब देखो पैसा नहीं मिलेगा, ऑफिस वाली ले गया सारे पैसा आपके। ऑफिस वाली से लेना आप पैसा। दीदी जीजू आया मेरे को लेने, मैंने बुलाया था, फिर मेरे को लेके आया। ᱟᱛᱳ ᱧᱩᱛᱩᱢ ᱫᱩᱭᱵᱤᱱᱤ ᱟᱛᱳ᱾ ᱤᱧ ᱜᱤᱧ ᱤᱫᱤ ᱞᱮᱫᱮᱭᱟ, ᱠᱟᱹᱢᱤ ᱤᱭᱟᱹ ᱛᱮᱜᱮ ᱞᱤᱧ ᱪᱟᱞᱟᱣ ᱞᱮᱱᱟ᱾ ᱟᱨ ᱚᱸᱰᱮ ᱚᱯᱷᱤᱥ ᱨᱮᱧ ᱤᱫᱤ ᱞᱮᱫᱮᱭᱟ᱾ ᱚᱯᱷᱤᱥ ᱠᱷᱚᱡ ᱜᱮ ᱞᱟᱜᱟᱣ ᱞᱮᱱᱟ ᱠᱟᱹᱢᱤ ᱫᱚ᱾ ᱟᱨ ᱚᱯᱷᱤᱥ ᱨᱮᱱ ᱛᱩᱞᱩᱡ ᱜᱤᱧ ᱜᱟᱞᱢᱟᱨᱟᱜ ᱠᱟᱱ ᱛᱟᱦᱮᱱᱟ, ᱱᱩᱭ ᱫᱚ ᱠᱟᱹᱢᱤ ᱞᱟᱜᱟᱣ ᱞᱮᱱᱠᱷᱟᱱ ᱤᱧᱟᱹᱜ ᱱᱟᱢᱵᱟᱨ ᱤᱢᱟᱹᱧ ᱢᱮ᱾ ᱟᱫᱚ ᱩᱱᱤ ᱮᱲᱮ ᱵᱟᱲᱟᱭᱮᱫᱤᱧ ᱛᱟᱦᱮᱱᱟ, ᱱᱟᱢᱵᱟᱨ ᱵᱟᱭ ᱤᱢᱟᱹᱧ ᱠᱟᱱ ᱛᱟᱦᱮᱱᱟ᱾ ᱠᱷᱟᱹᱞᱤ ᱢᱤᱛᱟᱹᱧᱟ, "ᱛᱤᱦᱤᱧ ᱫᱚ ᱵᱟᱹᱱᱩᱧᱟ ᱱᱚᱸᱰᱮ ᱫᱚ, ᱜᱟᱯᱟ ᱦᱟᱸᱜ ᱤᱧ ᱮᱢᱟᱢᱟ᱾" ᱫᱤᱱᱟᱹᱢ ᱞᱮᱠᱟᱧ ᱯᱷᱳᱱᱟᱭ ᱠᱟᱱ ᱛᱟᱦᱮᱱᱟ, ᱟᱫᱚ ᱱᱟᱢᱵᱟᱨ ᱵᱟᱭ ᱤᱢᱟᱹᱧ ᱠᱟᱱ ᱛᱟᱦᱮᱱᱟ᱾ ᱚᱱᱟ ᱤᱭᱟᱹᱛᱮ ᱩᱱᱤᱭᱟᱜ ᱱᱟᱢᱵᱟᱨ ᱥᱮ ᱩᱱᱤᱭᱟᱜ ᱯᱟᱛᱟ ᱵᱟᱹᱧ ᱞᱟᱜᱟᱣ ᱫᱟᱲᱮᱭᱟᱜ ᱠᱟᱱ ᱛᱟᱦᱮᱸᱫ ᱛᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱱᱟ ᱩᱱᱤ ᱚᱠᱟᱨᱮ ᱢᱮᱱᱟᱭᱟ ᱢᱮᱱᱛᱮ᱾ ᱛᱷᱟᱹᱨᱤ ᱵᱟᱹᱴᱤ ᱜᱟᱥᱟᱣᱮᱫ ᱠᱟᱱ ᱛᱟᱦᱮᱱᱟ ᱟᱨ ᱡᱷᱟᱹᱲᱩ ᱯᱚᱪᱟ ᱰᱟᱥᱴᱤᱝ᱾ ᱤᱱᱟᱹ 7000 ᱠᱚᱨᱮ᱾ ᱚᱲᱟᱜ ᱠᱷᱚᱡ ᱢᱮᱛᱟᱜ ᱠᱚ ᱛᱟᱦᱮᱱᱟᱹᱧ, "ᱯᱚᱭᱥᱟ ᱡᱩᱴᱟᱹᱣᱟᱹᱧ ᱯᱮ, ᱤᱧ ᱪᱟᱞᱟᱜᱼᱟ ᱟᱨᱤᱧ ᱟᱹᱜᱩᱭᱟ᱾" ᱵᱟᱠᱚ ᱡᱩᱴᱟᱹᱣ ᱫᱟᱲᱮᱭᱟᱜ ᱠᱟᱱ ᱛᱟᱦᱮᱱᱟ, ᱚᱱᱟᱛᱮ ᱵᱟᱹᱧ ᱪᱟᱞᱟᱣ ᱫᱟᱲᱮᱭᱟᱜ ᱠᱟᱱ᱾ ᱠᱷᱚᱵᱚᱨ ᱠᱚ ᱮᱢᱟᱫᱤᱧᱟ, ᱚᱱᱟᱛᱤᱧ ᱪᱟᱞᱟᱣᱱᱟ ᱟᱨ ᱠᱚ ᱧᱟᱢ ᱠᱤᱫᱤᱧᱟ ᱟᱨᱤᱧ ᱟᱹᱜᱩ ᱠᱮᱫᱮᱭᱟ᱾ ᱚᱸᱰᱮ ᱢᱟ ᱚᱯᱷᱤᱥ ᱨᱮ ᱪᱟᱞᱟᱣ ᱠᱟᱛᱮ ᱤᱧ ᱠᱷᱚᱵᱚᱨᱤᱧ ᱦᱟᱛᱟᱣ ᱠᱮᱭᱟ, ᱚᱠᱟ ᱡᱟᱭᱜᱟ ᱨᱮ ᱠᱟᱹᱢᱤ ᱞᱟᱜᱟᱣ ᱠᱮᱫᱮᱭᱟ, ᱚᱸᱰᱮ ᱠᱷᱚᱡ ᱟᱹᱜᱩᱭᱮᱢ ᱟᱨᱤᱧ ᱤᱫᱤᱭᱟ ᱤᱧ ᱫᱚ᱾ ᱛᱤᱦᱤᱧ ᱞᱮ ᱟᱹᱜᱩ ᱠᱮᱫᱮᱭᱟ ᱚᱲᱟᱜ ᱠᱷᱚᱡ, ᱪᱮᱫ ᱞᱮᱠᱟ ᱞᱮ ᱩᱰᱩᱠ ᱠᱟᱱᱟ ᱚᱸᱰᱮ ᱠᱞᱟᱵᱽ ᱥᱮ᱾ ᱤᱧ ᱠᱷᱚᱡ ᱠᱟᱹᱴᱤᱡ ᱟᱨ ᱡᱟᱶᱟᱭ ᱠᱚᱲᱟ ᱛᱟᱞᱮ ᱟᱨ ᱤᱧ᱾ ᱢᱟᱹᱞᱤᱠᱮ ᱢᱮᱛᱟᱜ ᱞᱮᱭᱟ, "ᱟᱞᱮ ᱫᱚ ᱯᱚᱭᱥᱟ ᱴᱟᱠᱟ ᱫᱚ ᱱᱚᱸᱰᱮ ᱫᱚ ᱵᱟᱹᱱᱩᱜ ᱛᱟᱭᱟ, ᱤᱫᱤ ᱪᱟᱵᱟᱣ ᱠᱟᱜᱼᱟᱭ ᱟᱯᱮ ᱴᱷᱮᱡ ᱠᱷᱚᱡ ᱜᱮ᱾" ᱚᱠᱚᱭ ᱤᱫᱤ ᱠᱟᱜ ᱯᱚᱭᱥᱟ ᱫᱚ? ᱥᱩᱨᱚᱡᱽ, ᱥᱚᱱᱛᱳᱥ᱾ ᱩᱱᱤᱭᱟᱜ ᱯᱚᱭᱥᱟ ᱫᱚ ᱩᱱᱤ ᱡᱚᱢ ᱪᱟᱵᱟᱣ ᱠᱟᱜᱼᱟ? ᱦᱮᱸ᱾ ᱟᱨ ᱩᱱᱤ ᱫᱚ ᱚᱠᱟᱨᱮ ᱢᱮᱱᱟᱭᱟ? ᱴᱮᱢᱯᱩᱱᱚᱜᱚᱨ ᱡᱮᱦᱮᱞ ᱨᱮ᱾ ᱪᱮᱫᱟᱜ ᱠᱚ ᱡᱮᱦᱮᱞ ᱠᱟᱫᱮᱭᱟ? ᱵᱟᱯᱮ ᱵᱟᱰᱟᱭ ᱠᱟᱱᱟ? ᱚᱱᱟ ᱠᱩᱲᱤᱭᱟᱜ ᱴᱟᱠᱟᱭ ᱡᱚᱢᱮᱫ ᱠᱟᱱ, ᱚᱲᱟᱜ ᱛᱮ ᱵᱟᱭ ᱠᱩᱞᱮᱫ ᱠᱟᱱ ᱥᱮ ᱵᱟᱭ ᱮᱢᱟ ᱠᱚ ᱠᱟᱱ, ᱚᱱᱟᱛᱮ᱾ ᱟᱫᱚ ᱱᱤᱛᱚᱜ ᱪᱮᱫ? ᱟᱞᱮ ᱫᱚ ᱪᱮᱫ ᱞᱮ ᱠᱷᱚᱡᱚᱜᱼᱟ? ᱯᱚᱭᱥᱟ ᱴᱟᱠᱟ ᱛᱤᱱᱟᱹᱜ ᱜᱟᱱ ᱦᱮᱱᱟᱜ ᱛᱟᱭᱟ, ᱡᱚᱛᱚ ᱜᱮᱞᱮ ᱟᱹᱜᱩ ᱪᱟᱵᱟᱭᱟ᱾ ᱥᱩᱱᱤᱛᱟ ᱢᱩᱨᱢᱩ, ᱩᱱᱤ ᱫᱚ ᱨᱮᱣᱞᱤᱧ ᱠᱩᱲᱤ ᱠᱟᱱᱟᱭ᱾ ᱟᱫᱚ ᱱᱚᱜᱼᱚᱭ ᱟᱡ ᱫᱤᱫᱤ ᱛᱟᱹᱠᱤᱱ, ᱟᱹᱠᱤᱱ ᱜᱮ ᱫᱤᱫᱤ ᱵᱷᱟᱭ ᱠᱤᱱ ᱪᱟᱞᱟᱣᱟ᱾ ᱛᱤᱥ ᱨᱮ? ᱦᱩᱭᱩᱜ ᱠᱟᱱᱟ ᱤᱱᱠᱟ ᱢᱚᱴᱟᱢᱩᱴᱤ 4.5 ᱵᱚᱪᱷᱚᱨ ᱜᱟᱱ᱾ ᱟᱫᱚ ᱩᱱᱟᱹᱜ ᱰᱤᱴᱮᱞ᱾ ᱦᱮᱸ, ᱫᱤᱞᱞᱤ ᱢᱮᱱᱛᱮ ᱠᱤᱱ ᱩᱰᱩᱠ ᱞᱮᱱᱟ ᱮᱱᱛᱮᱫ᱾ ᱟᱫᱚ ᱫᱤᱞᱞᱤ ᱢᱮᱱᱛᱮ ᱩᱰᱩᱠ ᱠᱟᱛᱮ, ᱟᱫᱚ ᱟᱡ ᱫᱤᱫᱤ ᱢᱟ ᱚᱸᱰᱮ ᱠᱷᱚᱡ ᱢᱟ ᱩᱰᱩᱠ ᱦᱮᱡ ᱮᱱ, ᱱᱟᱢᱵᱟᱨ ᱠᱚᱦᱚᱸ ᱚᱸᱰᱮᱱᱟᱜ ᱚᱱᱮ ᱠᱚ, ᱛᱷᱚᱲᱟ ᱜᱟᱱ ᱜᱤᱫᱽᱨᱟᱹ ᱦᱚᱸ ᱠᱟᱹᱴᱤᱡ ᱧᱚᱜ ᱜᱮ ᱛᱟᱦᱮᱸ ᱠᱟᱱᱟ ᱵᱟᱝ, ᱟᱫᱚ ᱚᱱᱟᱛᱮ ᱱᱟᱢᱵᱟᱨ ᱠᱚᱦᱚᱸ ᱵᱟᱝ ᱴᱮᱣᱟᱱᱚᱜ ᱠᱟᱱ ᱛᱟᱦᱮᱱᱟ᱾ ᱱᱟᱢᱵᱟᱨ ᱠᱚ ᱵᱟᱝ ᱴᱮᱣᱟᱱᱚᱜ ᱠᱟᱱ ᱛᱟᱦᱮᱱ ᱛᱮ, ᱩᱱᱤ ᱚᱠᱚᱭᱴᱟᱜ ᱟᱡ ᱫᱤᱫᱤ ᱦᱩᱭᱩᱜ ᱠᱟᱱ, ᱩᱱᱤ ᱦᱚᱸ ᱱᱟᱢᱵᱟᱨᱮ ᱫᱚᱦᱚ ᱦᱚᱴᱚ ᱟᱫᱮ ᱛᱟᱦᱮᱱᱟ᱾ ᱚᱱᱟ ᱱᱟᱢᱵᱟᱨ ᱦᱚᱸ ᱥᱟᱹᱨᱤ ᱵᱟᱝ ᱱᱟᱥᱮ ᱩᱱᱤ ᱜᱤᱫᱽᱨᱟᱹᱭ ᱞᱟᱹᱭᱫᱟ ᱵᱟᱹᱱᱩᱜᱼᱟ, ᱵᱟᱹᱱᱩᱜ ᱤᱭᱟᱹᱛᱮ ᱩᱱᱤ ᱜᱤᱫᱽᱨᱟᱹᱣᱟᱜ ᱱᱟᱢᱵᱟᱨ, ᱮᱱᱛᱮ ᱰᱤᱴᱮᱞ ᱫᱚ ᱵᱟᱝ ᱧᱟᱢᱚᱜ ᱠᱟᱱ ᱛᱟᱦᱮᱱᱟ ᱮᱱᱛᱮ᱾ ᱛᱚ ᱵᱟᱝ ᱧᱟᱢᱚᱜ ᱠᱟᱱ ᱠᱷᱟᱹᱛᱤᱨ ᱛᱮ ᱤᱱᱟᱹ ᱮᱱᱛᱮ ᱟᱭᱢᱟ ᱫᱤᱱ, ᱱᱚᱜᱼᱚᱭ ᱟᱭᱢᱟ ᱫᱤᱱ ᱪᱟᱞᱟᱣᱱᱟ᱾ ᱟᱫᱚ ᱦᱟᱱᱦᱟᱨᱤᱧ ᱵᱩᱰᱷᱤ ᱦᱚᱸ ᱥᱮ ᱦᱚᱧᱦᱟᱨᱤᱧ ᱦᱟᱲᱟᱢ ᱦᱚᱸᱧ ᱢᱮᱛᱟᱫᱮ ᱛᱟᱦᱮᱱᱟ, ᱯᱚᱭᱥᱟ ᱡᱩᱴᱟᱹᱣ ᱵᱮᱱ, ᱫᱤᱫᱤ ᱛᱟᱹᱞᱤᱧ ᱞᱤᱧ ᱪᱟᱞᱟᱜᱼᱟ ᱟᱹᱞᱤᱧ, ᱟᱹᱜᱩᱭᱮᱭᱟᱞᱤᱧ, ᱚᱱᱠᱟ᱾ ᱟᱫᱚ ᱩᱱᱠᱤᱱ ᱦᱚᱸ ᱱᱤᱡᱚᱨ ᱜᱮᱭᱟ ᱠᱚ, ᱟᱞᱮ ᱦᱚᱸ ᱱᱤᱡᱚᱨ ᱜᱮᱭᱟᱞᱮ᱾ ᱪᱮᱫ ᱤᱧ ᱢᱮᱱᱟ ᱤᱧ ᱦᱚᱸ? ᱚᱱᱟ ᱤᱭᱟᱹᱛᱮ ᱩᱱᱤ ᱜᱤᱫᱽᱨᱟᱹ ᱫᱚ ᱵᱟᱭ ᱤᱭᱟᱹ ᱫᱟᱲᱮᱭᱟᱜ ᱠᱟᱱ ᱛᱟᱦᱮᱱᱟ᱾ ᱟᱫᱚ ᱚᱱᱠᱟ ᱟᱞᱮ ᱟᱹᱛᱩ, ᱟᱞᱮ ᱫᱚᱭᱵᱤᱱᱤ ᱤᱱᱟᱹ ᱟᱰᱮ ᱯᱟᱥᱮ ᱨᱮᱱ ᱮᱱᱛᱮᱫ ᱫᱚᱭᱵᱤᱱᱤ ᱨᱮᱱ ᱦᱚᱲ ᱠᱚᱜᱮ, ᱠᱞᱟᱵᱽ ᱨᱮᱱ ᱦᱚᱲ ᱠᱚᱜᱮ, ᱩᱱᱠᱩ ᱠᱚ ᱢᱮᱛᱟᱫᱤᱧᱟ, ᱱᱚᱝᱠᱟ ᱱᱚᱝᱠᱟ ᱤᱨᱤᱞᱤᱧ ᱠᱩᱲᱤᱭᱟᱜ ᱴᱮᱣᱟᱱ ᱧᱟᱢ ᱠᱟᱱ ᱛᱟᱭᱟ, ᱢᱟ ᱪᱮᱫ ᱮᱢ ᱵᱮᱵᱚᱥᱛᱷᱟᱭᱮᱫᱟ? ᱟᱫᱚ ᱟᱫᱚᱧ ᱢᱮᱛᱟᱫ ᱠᱚᱣᱟ, ᱢᱟ ᱴᱷᱤᱠ ᱜᱮᱭᱟ, ᱵᱟᱝ ᱪᱤᱠᱟᱹᱣ ᱠᱟᱱᱟ, ᱯᱚᱭᱥᱟ ᱛᱮᱫ ᱛᱷᱚᱲᱟ ᱜᱟᱱᱤᱧ ᱥᱚᱨᱴ ᱧᱚᱜ ᱜᱮᱭᱟ, ᱟᱪᱪᱷᱟ ᱢᱟᱧ ᱵᱮᱵᱚᱥᱛᱷᱟᱭᱟ᱾ ᱟᱫᱚ ᱚᱱᱟᱧ ᱵᱮᱵᱚᱥᱛᱷᱟ ᱠᱮᱫᱟ, ᱟᱨ ᱩᱱᱠᱩ ᱦᱚᱸᱠᱚ ᱞᱟᱹᱭ ᱟᱹᱫᱤᱧᱟ ᱠᱟᱹᱴᱤᱡ ᱠᱟᱹᱴᱤᱡ ᱡᱟᱭᱜᱟ᱾ ᱟᱨ ᱚᱠᱚᱭᱴᱟᱜ ᱩᱱᱤ ᱮᱱᱛᱮᱫ ᱵᱟᱦᱚᱧᱦᱟᱨᱤᱧ ᱦᱚᱲ, ᱩᱱᱤᱜᱮ ᱥᱚᱞᱜᱟᱭ ᱛᱮ ᱩᱱᱤ ᱵᱚᱦᱚᱜ ᱦᱚᱲᱮ ᱦᱩᱭᱩᱜ ᱠᱟᱱᱟ᱾ ᱟᱫᱚ ᱚᱱᱟᱜᱮ ᱩᱱᱤᱜᱮ ᱡᱚᱛᱚ ᱯᱚᱭᱥᱟ ᱴᱟᱠᱟ ᱟᱨ ᱩᱱᱤ ᱰᱤᱴᱮᱞ ᱞᱟᱹᱞᱟᱹᱭ ᱫᱚ ᱩᱱᱤᱜᱮ ᱦᱩᱭᱩᱜᱼᱟ ᱮᱱᱛᱮᱫ᱾ ᱩᱱᱤᱜᱮ ᱞᱟᱹᱭ ᱟᱹᱫᱤᱧᱟ, ᱤᱧ ᱫᱚ ᱚᱞᱚᱜ ᱯᱟᱲᱦᱟᱜ ᱦᱚᱸ ᱵᱟᱹᱧ ᱵᱟᱰᱟᱭᱟ᱾ ᱟᱨ ᱩᱱᱤ ᱠᱩᱲᱤ ᱫᱚ ᱫᱤᱞᱞᱤ ᱠᱚ ᱤᱫᱤ ᱞᱮᱫᱮᱭᱟ, ᱩᱱᱤ ᱮᱱᱛᱮᱫ ᱤᱨᱤᱞᱤᱧ ᱠᱩᱲᱤ ᱫᱤᱞᱞᱤ ᱤᱫᱤ ᱠᱟᱛᱮᱫ ᱫᱚ ᱦᱟᱨᱤᱭᱟᱱᱟ ᱥᱮᱫ, ᱮᱱᱛᱮᱫ ᱚᱱᱟ ᱦᱟᱨᱤᱭᱟᱱᱟ ᱮᱨᱤᱭᱟ ᱜᱮᱠᱚ ᱤᱫᱤ ᱞᱮᱫᱮᱭᱟ, ᱯᱟᱧᱡᱟᱵᱽ ᱮᱨᱤᱭᱟ᱾ ᱟᱫᱚ ᱚᱸᱰᱮ ᱤᱫᱤ ᱠᱟᱛᱮᱫ ᱜᱮ ᱱᱚᱜᱼᱚᱭ ᱮᱱᱛᱮᱫ ᱩᱱᱠᱩ ᱠᱚ ᱵᱟᱰᱟᱭ ᱦᱚᱪᱚ ᱠᱤᱫᱤᱧ ᱛᱮ ᱚᱱᱮ ᱠᱚᱥᱴᱚ ᱢᱚᱥᱴᱚᱧ ᱪᱟᱞᱟᱣ ᱦᱮᱡ ᱮᱱᱟᱹᱧ᱾ ᱪᱟᱞᱟᱣ ᱦᱮᱡ ᱮᱱᱟᱹᱧ ᱚᱱᱟ, ᱟᱨᱤᱧ ᱟᱹᱜᱩ ᱠᱮᱫᱮᱭᱟ᱾ ᱱᱚᱜᱼᱚᱭ ᱮᱱᱛᱮᱫ ᱢᱮᱱᱟᱭᱟ ᱱᱤᱛᱚᱜ ᱤᱧ ᱥᱚᱸᱜᱮ ᱨᱮ ᱠᱩᱲᱤ, ᱤᱨᱤᱞᱤᱧ ᱠᱩᱲᱤ ᱮᱱᱛᱮᱫ᱾ ᱮᱱᱛᱮᱫ ᱥᱟᱹᱨᱤ ᱠᱟᱛᱷᱟ ᱫᱚ ᱠᱟᱛᱷᱟ ᱠᱟᱱ ᱜᱮᱭᱟ ᱢᱤᱫ ᱦᱤᱥᱟᱹᱵ ᱛᱮ ᱮᱱᱛᱮᱫ᱾ ᱩᱱᱠᱩ ᱜᱚᱜᱚ ᱵᱟᱵᱟ ᱠᱚᱦᱚᱸ ᱛᱷᱚᱲᱟ ᱜᱟᱱ ᱟᱹᱠᱤᱞᱚᱜ ᱦᱩᱭᱩᱜ ᱛᱟᱠᱚᱣᱟ, ᱡᱟᱛᱮ ᱡᱮᱢᱚᱱ ᱚᱞᱚᱜ ᱯᱟᱲᱦᱟᱜ ᱵᱟᱹᱜᱤ ᱠᱟᱛᱮᱫ ᱫᱚ ᱟᱨ ᱱᱟᱞᱦᱟ ᱠᱟᱹᱢᱤ ᱯᱮ ᱠᱩᱞ ᱠᱟᱠᱚᱣᱟ᱾ ᱩᱱᱠᱩ ᱫᱚ ᱟᱛᱨᱟ ᱫᱷᱩᱨ ᱜᱮ ᱩᱱᱠᱩᱣᱟᱜ ᱞᱟᱭᱤᱯᱷ ᱫᱚ ᱢᱩᱪᱟᱹᱫᱚᱜᱼᱟ ᱮᱱᱛᱮᱫ᱾ ᱤᱱᱟᱹᱜᱮ ᱤᱧᱟᱹᱜ ᱠᱟᱛᱷᱟ ᱫᱚ ᱮᱱᱛᱮᱫ, ᱵᱟᱹᱲᱤᱡᱚᱜ ᱛᱟᱠᱚᱣᱟ ᱮᱱᱛᱮᱫ ᱞᱟᱭᱤᱯᱷ᱾ ᱟᱨ ᱱᱚᱣᱟ ᱫᱚ ᱮᱱᱛᱮᱫ ᱮᱠᱟᱞ ᱮᱱᱛᱮᱫ ᱵᱟᱝ ᱵᱷᱟᱜᱮᱭᱟ ᱤᱧ ᱞᱟᱹᱜᱤᱫ ᱫᱚ ᱮᱱᱛᱮᱫ᱾ ᱠᱩᱲᱤ ᱜᱤᱫᱽᱨᱟᱹ ᱵᱟᱨᱦᱮ ᱥᱮᱫ ᱪᱟᱞᱟᱜ ᱫᱚ᱾ ᱠᱩᱲᱤ ᱜᱤᱫᱽᱨᱟᱹ ᱵᱟᱨᱦᱮ ᱥᱮᱫ ᱪᱟᱞᱟᱜ ᱫᱚ᱾ ᱟᱨ ᱚᱱᱠᱟ ᱦᱩᱭᱩᱜ ᱠᱟᱱᱟ ᱜᱷᱚᱴᱚᱱᱟ ᱮᱢᱟᱱ, ᱚᱠᱟ ᱚᱠᱟ ᱡᱟᱭᱜᱟ ᱪᱚᱧ ᱟᱸᱡᱚᱢ ᱠᱟᱜᱼᱟ ᱤᱧ ᱦᱚᱸ, ᱵᱟᱝ ᱫᱚ ᱵᱟᱝ᱾ ᱦᱚᱭᱛᱳ ᱩᱱᱠᱩ ᱢᱟᱹᱞᱤᱠ ᱠᱚᱜᱮ ᱠᱚ ᱨᱮᱯᱮᱫ ᱠᱚᱣᱟ ᱠᱚ, ᱪᱤᱠᱟᱹᱭᱮᱫ ᱠᱚᱣᱟ ᱠᱚ ᱵᱤᱞᱰᱤᱝ ᱠᱚᱨᱮ᱾ ᱵᱤᱞᱰᱤᱝ ᱠᱚᱨᱮ᱾ ᱟᱨ ᱚᱱᱟ ᱤᱭᱟᱹ ᱛᱮᱠᱚ ᱩᱱᱠᱩ ᱮᱱᱛᱮᱫ ᱫᱚᱱ ᱜᱚᱡᱚᱜ ᱠᱟᱱᱟ ᱠᱚ, ᱪᱤᱠᱟᱹᱜ ᱠᱟᱱᱟ ᱠᱚ᱾ ᱦᱚᱭᱛᱳ ᱠᱚᱲᱟ ᱦᱚᱲ ᱦᱚᱸ ᱟᱹᱰᱤ ᱚᱥᱩᱠ ᱠᱚ ᱧᱟᱢ ᱞᱮᱠᱷᱟᱱ ᱩᱱᱠᱩ ᱦᱚᱸᱠᱚ ᱫᱚᱱ ᱜᱚᱡᱚᱜ ᱠᱟᱱᱟ ᱠᱚ, ᱪᱤᱠᱟᱹᱜ ᱠᱟᱱᱟ ᱠᱚ᱾ ᱡᱟᱛᱮ ᱡᱮᱢᱚᱱ ᱱᱚᱝᱠᱟᱱᱟᱜ ᱤᱭᱟᱹ ᱫᱚ ᱟᱞᱚ ᱦᱩᱭᱩᱜ ᱢᱟ᱾ ᱟᱨ ᱱᱩᱭ ᱱᱤᱛᱚᱜ ᱥᱩᱱᱤᱛᱟ ᱢᱩᱨᱢᱩ ᱚᱠᱟᱴᱟᱜ ᱤᱭᱟᱹ ᱮᱱᱛᱮᱫ ᱧᱟᱢᱚᱜ ᱯᱚᱭᱥᱟ ᱢᱮᱱᱟᱜ ᱛᱟᱭ, ᱡᱟᱛᱮ ᱡᱮᱢᱚᱱ ᱚᱱᱟ ᱫᱚ ᱥᱮᱸᱫᱽᱨᱟ ᱠᱟᱛᱮ ᱵᱚᱱ ᱩᱰᱩᱠ ᱛᱟᱭ᱾ ᱢᱟᱱᱮ ᱫᱩᱠ ᱫᱚ ᱟᱹᱰᱤ ᱫᱩᱠ ᱜᱮ ᱢᱮᱱᱟᱜ ᱞᱮᱭᱟ᱾ ᱟᱫᱚ ᱮᱱᱛᱮᱫ ᱜᱚᱜᱚ ᱵᱟᱵᱟ ᱛᱟᱹᱠᱤᱱ ᱦᱚᱸ ᱮᱴᱟᱜ ᱨᱮ, ᱜᱚᱜᱚ ᱵᱟᱵᱟ ᱦᱚᱸ, ᱜᱚᱜᱚ ᱢᱤᱫ ᱥᱮᱫ ᱨᱮ, ᱵᱟᱵᱟ ᱢᱤᱫ ᱥᱮᱫ ᱨᱮ ᱢᱮᱱᱟᱜ ᱠᱤᱱᱟᱹ ᱩᱱᱠᱤᱱ ᱦᱚᱸ ᱮᱱᱛᱮᱫ᱾ ᱟᱫᱚ ᱟᱞᱮ ᱦᱚᱸ ᱮᱱᱛᱮᱫ ᱚᱱᱟ ᱤᱭᱟᱹᱛᱮ ᱟᱹᱰᱤ ᱚᱥᱟᱱᱛᱤ ᱤᱭᱟᱹᱛᱮ ᱮᱱᱛᱮᱫ ᱢᱟ ᱡᱟᱦᱟᱸ ᱞᱮᱠᱟ ᱜᱮᱵᱚᱱ ᱟᱵᱚ ᱫᱤᱫᱤ ᱵᱩᱭᱱᱤ ᱮᱱᱛᱮᱫ ᱡᱟᱶᱟᱭ ᱠᱚᱲᱟ ᱠᱚ ᱪᱤᱞᱤ ᱠᱚ ᱡᱚᱛᱚ ᱞᱮ ᱪᱟᱞᱟᱣ ᱥᱟᱢᱴᱟᱣ ᱮᱱᱟ᱾ ᱜᱤᱫᱽᱨᱟᱹ ᱵᱟᱨᱭᱟ ᱞᱮ ᱤᱫᱤ ᱛᱚᱨᱟ ᱞᱮᱫ ᱠᱤᱱᱟᱹ, ᱟᱹᱠᱤᱱ ᱜᱮ ᱮᱱᱛᱮᱫ ᱟᱹᱠᱤᱱ ᱵᱟᱱᱟᱨ ᱫᱤᱫᱤ ᱵᱩᱭᱱᱤ ᱨᱮᱱ ᱜᱮ ᱜᱤᱫᱽᱨᱟᱹ ᱢᱤᱫᱴᱮᱡ ᱠᱟᱛᱮ ᱢᱮᱱᱟᱜ ᱠᱤᱱᱟᱹ, ᱢᱤᱫᱴᱮᱡ ᱠᱚᱲᱟ ᱢᱤᱫᱴᱮᱡ ᱠᱩᱲᱤ᱾ ᱟᱡ ᱫᱤᱫᱤ ᱨᱮᱱ ᱫᱚ ᱠᱚᱲᱟ, ᱟᱡ ᱫᱤᱫᱤ ᱨᱮᱱ ᱫᱚ ᱠᱩᱲᱤ ᱟᱨ ᱤᱧ ᱨᱮᱱ ᱫᱚ ᱠᱚᱲᱟ᱾ ᱨᱟᱹᱥᱠᱟᱹ ᱫᱚ ᱢᱟᱱᱮ ᱟᱹᱰᱤ ᱛᱮ ᱟᱹᱰᱤ ᱮᱱᱛᱮᱫ ᱵᱤᱱ ᱢᱩᱪᱟᱹᱫ ᱨᱮᱭᱟᱜ ᱨᱟᱹᱥᱠᱟᱹᱧ ᱵᱩᱡᱷᱟᱹᱣ ᱮᱫᱟ ᱤᱧ ᱫᱚ ᱱᱤᱭᱟᱹ ᱜᱮ᱾ ᱢᱟᱱᱮ ᱟᱹᱰᱤ ᱫᱤᱱ ᱦᱚᱸ ᱤᱧ ᱥᱚᱸᱜᱮ ᱛᱮ ᱟᱹᱰᱤ ᱠᱟᱡᱟᱠ ᱜᱟᱛᱮᱜ ᱠᱟᱱ ᱛᱟᱦᱮᱱᱟ ᱱᱩᱭ ᱮᱱᱛᱮᱫ ᱨᱩᱞᱤᱝ ᱠᱩᱲᱤ᱾ ᱟᱨ ᱟᱹᱰᱤ ᱢᱚᱡᱽ ᱤᱧ ᱥᱟᱨᱦᱟᱣ ᱮᱫᱮ ᱠᱟᱱ ᱛᱟᱦᱮᱱᱟ᱾ ᱪᱤᱠᱟ ᱞᱮᱠᱟᱛᱮ ᱵᱟᱝ ᱤᱧᱦᱚᱸ ᱦᱟᱨᱤᱭᱟᱱᱟᱧ ᱪᱟᱞᱟᱣᱱᱟ᱾ ᱦᱟᱨᱤᱭᱟᱱᱟ ᱪᱟᱞᱟᱣ ᱠᱟᱛᱮᱧ ᱵᱟᱰᱟᱭ ᱧᱟᱢ ᱠᱮᱫᱟ ᱡᱮ ᱟᱡ ᱫᱤᱫᱤ ᱤᱫᱤ ᱠᱮᱫᱮᱭᱟ ᱫᱤᱞᱞᱤ᱾ ᱤᱧ ᱢᱟᱧ ᱵᱟᱰᱟᱭ ᱠᱟᱱ ᱛᱟᱦᱮᱱᱟ, ᱯᱟᱲᱦᱟᱜ ᱠᱟᱱ ᱛᱟᱦᱮᱱᱟᱭ᱾ ᱥᱩᱢᱤᱛᱟ ᱢᱩᱨᱢᱩ᱾ ᱛᱤᱥ ᱠᱚ ᱤᱫᱤ ᱞᱮᱫᱮᱭᱟ ᱩᱱᱤ ᱫᱚ? ᱦᱩᱭᱱᱟ ᱱᱚᱜᱼᱚᱭ 4 ᱵᱚᱪᱷᱚᱨ᱾ 4 ᱵᱚᱪᱷᱚᱨ 3 ᱪᱟᱸᱫᱚ ᱦᱩᱭᱩᱜ ᱠᱟᱱᱟ᱾ ᱚᱠᱟ ᱨᱮᱠᱚ ᱤᱫᱤ ᱞᱮᱫᱮᱭᱟ? ᱫᱤᱞᱞᱤ ᱮᱱᱛᱮᱫ, ᱫᱤᱞᱞᱤ ᱠᱷᱚᱡ ᱫᱚ ᱮᱱᱛᱮᱫ ᱚᱠᱟ ᱥᱮᱫ ᱪᱚᱝ ᱠᱚ ᱤᱫᱤ ᱞᱮᱫᱮᱭᱟ, ᱮᱱᱨᱮᱦᱚᱸ ᱚᱱᱛᱮ ᱜᱮᱠᱚ ᱤᱫᱤ ᱠᱟᱫᱮᱭᱟ᱾ ᱛᱚ 4 ᱵᱚᱪᱷᱚᱨ ᱫᱚ ᱩᱱᱤ ᱛᱩᱞᱩᱡ ᱜᱟᱞᱢᱟᱨᱟᱣ ᱜᱮ ᱵᱟᱝ ᱦᱩᱭᱩᱜ ᱠᱟᱱ ᱛᱟᱦᱮᱱᱟ? ᱵᱟᱝ ᱦᱩᱭᱩᱜ ᱠᱟᱱ ᱛᱟᱦᱮᱱᱟ, ᱟᱨ ᱵᱟᱹᱧ ᱜᱟᱞᱢᱟᱨᱟᱣ ᱠᱟᱜᱼᱟ, ᱟᱨ 1 ᱴᱟᱠᱟ ᱦᱚᱸ ᱵᱟᱹᱧ ᱡᱚᱢ ᱠᱟᱜ ᱛᱟᱭᱟ ᱩᱱᱤ ᱫᱚ᱾ ᱪᱮᱠᱟᱛᱮ ᱠᱷᱚᱵᱚᱨᱮᱢ ᱧᱟᱢ ᱠᱮᱫᱟ ᱩᱱᱤ ᱡᱮ ᱫᱤᱞᱞᱤ ᱨᱮ ᱢᱮᱱᱟᱭᱟ ᱥᱮ ᱯᱷᱳᱱ? ᱚᱠᱚᱭ ᱦᱚᱸ ᱵᱟᱠᱚ ᱟᱹᱜᱩ ᱠᱟᱣᱫᱤᱧᱟ, ᱚᱱᱮ ᱢᱤᱫ ᱫᱚᱢ ᱟᱯᱮ ᱜᱮᱯᱮ ᱟᱹᱜᱩ ᱠᱮᱫᱟ, ᱟᱨ ᱦᱚᱸᱜᱼᱚᱭ ᱞᱮ ᱞᱟᱲᱟᱣ ᱞᱮᱱ ᱛᱮ ᱦᱚᱸᱜᱼᱚᱭ ᱞᱮ ᱟᱹᱜᱩ ᱠᱮᱫᱮᱭᱟ᱾ ᱛᱚ 4 ᱵᱚᱪᱷᱚᱨ ᱛᱟᱭᱚᱢ ᱨᱮᱯᱮ ᱧᱟᱢ ᱠᱮᱫᱮᱭᱟ, ᱪᱮᱫ ᱞᱮᱠᱟ ᱯᱮ ᱟᱹᱭᱠᱟᱹᱣᱮᱫ ᱠᱟᱱᱟ ᱟᱯᱮ? ᱤᱧ ᱫᱚ ᱴᱷᱤᱠ ᱮᱱᱛᱮ ᱱᱤᱛᱚᱜ ᱫᱚ ᱟᱹᱜᱩ ᱠᱮᱫᱮ ᱠᱷᱟᱡ ᱠᱚ, ᱱᱤᱛᱚᱜ ᱫᱚ ᱮᱱᱛᱮ ᱢᱚᱡᱽ ᱜᱤᱧ ᱟᱹᱭᱠᱟᱹᱣ ᱠᱮᱫᱟ᱾ ᱮᱱᱨᱮᱦᱚᱸ ᱫᱩᱠ ᱫᱚ ᱢᱮᱱᱟᱜ ᱛᱤᱧ ᱜᱮᱭᱟ᱾ ᱤᱧ ᱫᱚ ᱪᱮᱫᱟᱜ ᱮᱱᱛᱮ ᱩᱱᱟᱹᱜ ᱫᱤᱱᱮ ᱛᱟᱦᱮᱸ ᱠᱟᱱᱟ, ᱤᱧ ᱫᱚ ᱪᱮᱫᱟᱜ ᱱᱚᱣᱟ ᱠᱚ ᱡᱤᱱᱤᱥ ᱫᱚ ᱮᱱᱛᱮ ᱵᱟᱹᱧ ᱧᱟᱢ ᱞᱮᱫᱟ, ᱚᱱᱮ ᱚᱱᱟ ᱨᱮᱭᱟᱜ ᱫᱩᱠ ᱫᱚ ᱢᱮᱱᱟᱜ ᱛᱤᱧᱟ᱾ ᱛᱚ ᱨᱟᱹᱥᱠᱟᱹ ᱟᱹᱭᱠᱟᱹᱣ ᱫᱚᱧ ᱟᱹᱭᱠᱟᱹᱣ ᱠᱮᱫᱟ ᱱᱤᱛᱚᱜ ᱫᱚ᱾ ᱟᱹᱜᱩ ᱠᱮᱫᱮ ᱞᱟᱹᱜᱤᱫ ᱫᱚ᱾ ᱱᱤᱛᱚᱜ ᱦᱮᱡ ᱮᱱ ᱞᱟᱹᱜᱤᱫ ᱛᱮᱫᱚ ᱨᱟᱹᱥᱠᱟᱹᱧ ᱟᱹᱭᱠᱟᱹᱣ ᱠᱮᱫᱟ᱾ ᱟᱨ ᱦᱚᱸᱜᱼᱚᱭ ᱡᱟᱶᱟᱭ ᱜᱤᱫᱟᱹᱨ ᱜᱮ ᱞᱟᱲᱟᱣᱱᱟ ᱮᱱᱛᱮ, ᱟᱨ ᱦᱚᱸᱜᱼᱚᱭ ᱟᱹᱜᱩ ᱠᱮᱫᱮᱭᱟ, ᱟᱨ ᱢᱚᱡᱽ ᱟᱨ ᱱᱟᱯᱟᱭ ᱜᱮ᱾ ᱤᱧᱟᱹᱜ ᱧᱩᱛᱩᱢ ᱫᱚ ᱥᱳᱢ ᱥᱚᱨᱮᱱ, ᱟᱛᱳ ᱫᱚ ᱱᱟᱢᱵᱟᱨ 1 ᱠᱚᱫᱚᱢᱜᱩᱲᱤ, PS Gossaigaon, district Kokrajhar. ᱤᱧ ᱫᱚ ᱛᱮᱦᱮᱧ ᱱᱚᱣᱟ ᱜᱮᱧ ᱵᱟᱰᱟᱭ ᱦᱚᱪᱚ ᱠᱮᱵᱚᱱᱟ ᱡᱮ ᱱᱩᱭ ᱛᱮᱦᱮᱧ ᱚᱠᱚᱭᱴᱟᱜ ᱱᱩᱭ ᱜᱤᱫᱽᱨᱟᱹ ᱥᱩᱱᱤᱛᱟ ᱢᱩᱨᱢᱩ ᱫᱤᱞᱞᱤ ᱨᱮ ᱛᱟᱦᱮᱸ ᱠᱟᱱ, ᱤᱧᱟᱹᱜ ᱵᱟᱰᱟᱭ ᱞᱮᱠᱟᱛᱮ ᱱᱩᱭ ᱫᱚ ᱵᱟᱝᱢᱟ ᱟᱡ ᱫᱤᱫᱤ ᱜᱮ ᱤᱫᱤ ᱞᱮᱫᱮᱭᱟ 4 ᱵᱚᱪᱷᱚᱨ ᱞᱟᱦᱟᱨᱮ᱾ ᱟᱨ ᱱᱩᱭ ᱫᱚ ᱫᱤᱞᱞᱤ ᱨᱮ ᱟᱡ ᱫᱤᱫᱤ ᱜᱮ ᱤᱫᱤ ᱠᱮᱫᱮᱭᱟ᱾ ᱤᱫᱤ ᱠᱟᱛᱮ ᱫᱚ ᱦᱟᱱᱮ ᱚᱯᱷᱤᱥ ᱨᱮᱠᱚ ᱡᱚᱢᱟᱭᱮᱱᱟ ᱮᱱᱛᱮᱫ᱾ ᱚᱸᱰᱮ ᱡᱚᱢᱟ ᱠᱟᱛᱮ ᱜᱮ ᱱᱩᱠᱩ ᱫᱚ ᱦᱟᱸᱰᱮ ᱠᱷᱚᱡ ᱠᱚ ᱵᱷᱮᱜᱟᱨ ᱮᱱᱟ᱾ ᱵᱷᱮᱜᱟᱨ ᱮᱱ ᱠᱷᱟᱡ ᱜᱮ ᱟᱡ ᱫᱤᱫᱤ ᱫᱚ ᱮᱱᱛᱮᱫ ᱯᱷᱳᱱ ᱱᱟᱢᱵᱟᱨ ᱠᱚ ᱡᱚᱛᱚᱭ ᱫᱚᱦᱚ ᱦᱚᱴᱚ ᱟᱫᱮ ᱛᱟᱦᱮᱱᱟ᱾ ᱟᱫᱚ ᱦᱩᱭ ᱫᱟᱲᱮᱭᱟᱜᱼᱟ ᱩᱱᱤ ᱜᱤᱫᱽᱨᱟᱹ ᱫᱚ ᱱᱟᱵᱟᱞᱚᱠ ᱧᱚᱜ ᱜᱮᱭᱟᱭ, ᱚᱱᱟ ᱤᱭᱟᱹᱛᱮ ᱯᱷᱳᱱ ᱱᱟᱢᱵᱟᱨᱮ ᱟᱫ ᱠᱮᱫᱟ᱾ ᱛᱟᱭᱚᱢ ᱛᱮ ᱩᱱᱤᱭᱟᱜ ᱠᱳᱱᱳ ᱠᱚᱱᱴᱮᱠᱴ ᱜᱮ ᱵᱟᱝ ᱦᱩᱭ ᱞᱮᱱᱟ᱾ ᱟᱫᱚ 4 ᱵᱚᱪᱷᱚᱨ ᱛᱟᱭᱱᱚᱢ ᱢᱤᱫᱴᱮᱡ ᱩᱱᱤ ᱨᱮᱱ ᱥᱚᱸᱜᱮᱭ ᱛᱟᱦᱮᱸ ᱠᱟᱱᱟ, ᱩᱨᱟᱹᱣ ᱠᱩᱲᱤ᱾ ᱚᱠᱟᱨᱮᱱ? ᱳᱲᱤᱥᱟ ᱨᱮᱱᱮ ᱛᱟᱦᱮᱸ ᱠᱟᱱᱟ, ᱱᱤᱛᱚᱜ ᱩᱨᱟᱹᱣ ᱠᱩᱲᱤ ᱠᱟᱱᱟᱭ᱾ ᱟᱫᱚ ᱩᱱᱠᱤᱱ ᱫᱚ ᱤᱭᱩᱴᱩᱵᱽ ᱨᱮ ᱧᱮᱞ ᱧᱮᱞ ᱛᱮᱜᱮ ᱥᱟᱱᱛᱟᱞᱤ ᱱᱤᱭᱩᱡᱽ ᱠᱤᱱ ᱥᱟᱨᱪ ᱧᱟᱢ ᱠᱮᱫᱟ᱾ ᱟᱫᱚ ᱚᱸᱰᱮ ᱠᱷᱚᱡ ᱜᱮ ᱩᱱᱠᱤᱱ ᱠᱚᱱᱴᱮᱠᱴ ᱱᱟᱢᱵᱟᱨ ᱠᱤᱱ ᱦᱟᱛᱟᱣ ᱠᱮᱫᱟ᱾ ᱟᱫᱚ ᱚᱸᱰᱮ ᱠᱷᱚᱡ ᱜᱮ ᱠᱚᱱᱴᱮᱠᱴ ᱦᱩᱭᱮᱱ ᱛᱮ ᱛᱟᱭᱚᱢ ᱛᱮᱠᱚ ᱧᱟᱯᱟᱢ ᱮᱱᱟ ᱮᱱᱛᱮᱫ᱾ ᱦᱮᱸ, ᱥᱟᱱᱛᱟᱞᱤ ᱱᱤᱭᱩᱡᱽ ᱥᱟᱨᱪ ᱠᱟᱛᱮ ᱠᱚ ᱧᱟᱢ ᱠᱮᱫᱮᱭᱟ᱾ ᱟᱨ ᱩᱱᱠᱩ ᱥᱟᱱᱛᱟᱞᱤ ᱱᱤᱭᱩᱡᱽ ᱪᱮᱱᱮᱞ ᱫᱚ ᱟᱞᱮ ᱴᱷᱮᱱ ᱱᱚᱸᱰᱮ ᱠᱚ ᱠᱚᱱᱴᱮᱠᱴ ᱠᱮᱫᱟ᱾ ᱤᱱᱟᱹ ᱠᱚᱱᱴᱮᱠᱴ ᱠᱟᱛᱮ ᱜᱮ ᱟᱞᱮ ᱫᱚᱞᱮ ᱱᱚᱸᱰᱮ ᱞᱮ ᱵᱟᱰᱟᱭ ᱠᱮᱫᱟ᱾ ᱤᱧ ᱫᱚ ᱚᱱᱟ ᱵᱤᱥᱚᱭ ᱛᱮᱫᱚ ᱩᱱᱟᱹᱜ ᱜᱟᱱ ᱫᱚ ᱵᱟᱹᱧ ᱞᱟᱹᱭ ᱫᱟᱲᱮ ᱠᱮᱭᱟ᱾ ᱦᱩᱭ ᱫᱟᱲᱮᱭᱟᱜᱼᱟ ᱠᱚ ᱧᱟᱢ ᱠᱟᱜᱼᱟ ᱠᱚ, ᱵᱟᱠᱚ ᱧᱟᱢ ᱠᱟᱜᱼᱟ ᱯᱚᱭᱥᱟ ᱫᱚ᱾ ᱚᱱᱟ ᱫᱚ ᱟᱠᱚᱨᱮᱱ ᱜᱟᱨᱡᱮᱱ ᱜᱮᱠᱚ ᱵᱟᱰᱟᱭ ᱫᱟᱲᱮᱭᱟᱜᱼᱟ, ᱚᱠᱚᱭ ᱠᱚ ᱟᱹᱜᱩ ᱠᱚ ᱪᱟᱞᱟᱣ ᱠᱟᱱᱟ, ᱩᱱᱠᱩ ᱜᱮ ᱛᱤᱱᱟᱹᱜ ᱜᱟᱱ ᱯᱚᱭᱥᱟ ᱠᱚ ᱮᱢᱟᱜ ᱠᱚᱣᱟ, ᱵᱟᱠᱚ ᱮᱢ ᱠᱟᱜ ᱠᱚᱣᱟ, ᱥᱮ ᱪᱮᱫ ᱞᱮᱠᱟ ᱠᱟᱱᱟ ᱯᱚᱭᱥᱟ ᱫᱚ᱾ ᱡᱮᱦᱮᱛᱩ ᱤᱧ ᱫᱚ ᱚᱸᱰᱮ ᱫᱚ ᱵᱟᱹᱧ ᱪᱟᱞᱟᱣ ᱠᱟᱱᱟ᱾ ᱟᱡ ᱛᱮᱧᱟᱝ, ᱟᱡ ᱫᱤᱫᱤ ᱛᱟᱠᱚ ᱩᱱᱠᱩ ᱜᱮᱠᱚ ᱪᱟᱞᱟᱣ ᱠᱟᱱᱟ᱾ ᱤᱧ ᱫᱚ ᱱᱤᱭᱟᱹᱜᱤᱧ ᱢᱮᱱᱟ ᱢᱤᱫᱴᱮᱡ ᱠᱟᱛᱷᱟ, ᱡᱮᱦᱮᱛᱩ ᱟᱵᱚ ᱠᱩᱲᱤ ᱜᱤᱫᱽᱨᱟᱹ ᱵᱟᱨᱦᱮ ᱛᱮ ᱪᱟᱞᱟᱜ ᱫᱚ ᱮᱠᱫᱚᱢ ᱵᱟᱹᱲᱤᱡ ᱠᱟᱛᱷᱟ ᱠᱟᱱᱟ ᱱᱚᱣᱟ ᱫᱚ᱾ ᱟᱭᱢᱟ ᱴᱚᱴᱷᱟ ᱨᱮ ᱟᱭᱢᱟ ᱜᱚᱴᱮᱡ ᱜᱷᱚᱴᱚᱱᱟ ᱦᱩᱭ ᱠᱟᱱᱟ᱾ ᱞᱟᱦᱟ ᱫᱤᱱ ᱧᱚᱜ ᱨᱮᱜᱮ ᱵᱤᱨᱱᱟᱠᱟᱴᱟ ᱨᱮ ᱢᱤᱫᱴᱮᱡ ᱚᱱᱠᱟᱱ ᱜᱷᱚᱴᱚᱱᱟ ᱜᱮ ᱦᱩᱭ ᱞᱮᱱᱟ᱾ ᱢᱤᱫᱴᱮᱡ ᱠᱩᱲᱤ ᱵᱤᱞᱰᱤᱝ ᱠᱷᱚᱱ ᱫᱚᱱ ᱠᱟᱛᱮ ᱜᱚᱡ ᱞᱮᱱᱟ, ᱟᱨ ᱩᱱᱤ ᱠᱩᱲᱤ ᱫᱚ ᱟᱥᱩ ᱦᱚᱛᱮ ᱛᱮ ᱟᱹᱜᱩ ᱞᱮᱱᱟ᱾ ᱛᱮᱦᱮᱧ ᱟᱞᱮ ᱟᱹᱰᱤ ᱵᱮᱥ ᱜᱮᱞᱮ ᱵᱩᱡᱷᱟᱹᱣ ᱮᱫᱟ ᱡᱮ ᱱᱩᱭ ᱜᱤᱫᱽᱨᱟᱹ 4 ᱵᱚᱪᱷᱚᱨ ᱛᱟᱭᱱᱚᱢ ᱟᱭᱟᱜ ᱡᱟᱱᱟᱢ ᱚᱲᱟᱜ ᱮ ᱦᱮᱡ ᱮᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱵᱟᱝᱢᱟ ᱡᱮᱦᱮᱛᱩ ᱱᱩᱭ ᱜᱤᱫᱽᱨᱟᱹ ᱟᱵᱚᱣᱟᱜ ᱚᱠᱟᱴᱟᱜ ᱯᱟᱹᱨᱥᱤ ᱜᱚᱜᱚ ᱟᱲᱟᱝ, ᱚᱱᱟ ᱟᱡ ᱮ ᱦᱤᱲᱤᱧ ᱪᱟᱵᱟ ᱠᱮᱫᱟ᱾ ᱜᱷᱟᱨᱚᱸᱡᱽ ᱨᱮᱱ ᱦᱚᱸ ᱡᱚᱛᱚ ᱦᱚᱲ ᱜᱮ ᱨᱟᱹᱥᱠᱟᱹ ᱜᱮᱠᱚ ᱟᱹᱭᱠᱟᱹᱣ ᱮᱫᱟ᱾ ᱚᱱᱟ ᱦᱚᱸ ᱢᱤᱫᱴᱮᱡ ᱨᱟᱹᱥᱠᱟᱹ ᱨᱮᱭᱟᱜ ᱠᱟᱛᱷᱟ ᱠᱟᱱᱟ ᱡᱮ 4 ᱵᱚᱪᱷᱚᱨ ᱛᱟᱭᱱᱚᱢ ᱢᱤᱫᱴᱮᱡ ᱜᱤᱫᱽᱨᱟᱹ ᱠᱟᱱᱟ ᱚᱲᱟᱜ ᱛᱮ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱫᱚ ᱮᱢᱟ ᱠᱚ ᱠᱟᱱᱟᱞᱮ ᱥᱟᱨᱦᱟᱣ ᱡᱚᱦᱟᱨ ᱟᱞᱮ ᱩᱱᱠᱩ ᱥᱟᱱᱛᱟᱞᱤ ᱱᱤᱭᱩᱡᱽ ᱪᱮᱱᱮᱞ ᱠᱳᱞᱠᱟᱛᱟ᱾ ᱡᱮ ᱩᱱᱠᱩ ᱟᱯᱮ, ᱩᱱᱠᱩ ᱦᱚᱛᱮᱛᱮ ᱱᱩᱭ ᱜᱤᱫᱽᱨᱟᱹᱭ ᱧᱟᱢ ᱮᱱᱟ᱾ ᱦᱮᱸ, ᱟᱯᱮᱭᱟᱜ ᱦᱚᱛᱮᱛᱮ ᱱᱩᱭ ᱜᱤᱫᱽᱨᱟᱹ ᱛᱮ ᱚᱲᱟᱜ ᱛᱮ ᱟᱹᱜᱩ ᱥᱮᱴᱮᱨ ᱮᱱᱟ ᱛᱮᱦᱮᱧ᱾